ᱠᱷᱟᱹᱧᱚᱜ ᱜᱮᱭᱟ, ᱜᱤᱫᱽᱨᱟᱹ ᱟᱢ ᱯᱷᱮᱰ ᱦᱚᱪᱚ ᱠᱤᱱᱟ ᱵᱮᱱ ᱱᱚᱰᱮ᱾ ᱠᱷᱟᱹᱧᱚᱜ ᱜᱮᱭᱟ᱾ ᱜᱷᱟᱴ ᱠᱤᱨᱤᱧ ᱫᱚᱠᱠᱷᱤᱱᱟ ᱢᱟ ᱜᱚᱝᱜᱟ ᱫᱮᱵᱤ, ᱥᱨᱤ ᱥᱨᱤ ᱥᱤᱵᱟᱭ ᱯᱟᱨᱵᱚᱛᱤ ᱵᱷᱚᱜᱚᱵᱚᱛᱤ, ᱳᱢ ᱥᱨᱤ ᱥᱨᱤ ᱢᱟ ᱜᱚᱝᱜᱟ, ᱜᱚᱝᱜᱟ ᱛᱨᱤ ᱭᱚᱢᱩᱱᱟ ᱛᱨᱤ ᱜᱷᱟᱴ ᱠᱤᱨᱤᱧ ᱫᱚᱠᱠᱷᱤᱱᱟ ᱫᱟᱱ ᱫᱚᱦᱚᱭᱮᱫ ᱠᱟᱱ ᱛᱮᱦᱮᱧ ᱜᱩᱨᱩ ᱯᱩᱨᱱᱤᱢᱟ ᱧᱩᱛᱩᱢ ᱛᱮ ᱱᱚᱜᱼᱚᱭ ᱞᱮ ᱩᱢ ᱱᱟᱠᱲᱟ ᱥᱟᱯᱷᱟ ᱰᱟᱹᱵᱽᱨᱟᱹᱜ ᱠᱟᱱᱟ᱾ ᱟᱞᱮᱭᱟᱜ ᱯᱷᱮᱱ ᱜᱚᱴᱮ ᱯᱷᱮᱱ ᱜᱚᱴᱮ ᱜᱮ ᱩᱢ᱾ দাঁড়া, অপোজিট হোক, আমি নেব না, আমি তোমার ধার লেগেছি, যা আছে সব নিয়ে নেব। জয় মা গঙ্গা। ᱵᱷᱟᱜᱤᱨᱚᱛᱤ ᱜᱚᱝᱜᱟ᱾ ᱥᱚᱨᱚᱥᱚᱛᱤ᱾ ᱜᱳᱫᱟᱵᱚᱨᱤ ᱜᱚᱝᱜᱟ᱾ ᱜᱳᱫᱟᱵᱚᱨᱤ ᱜᱚᱝᱜᱟ᱾ ᱢᱟ ᱜᱚᱝᱜᱟ ᱥᱚᱨᱚᱥᱚᱛᱤ ᱫᱮᱵᱤ ᱫᱩᱨᱜᱟ ᱥᱤᱝᱦᱚ᱾ ᱢᱟ ᱠᱟᱞᱤ᱾ ᱢᱟ ᱠᱟᱞᱤ᱾ ᱡᱚᱛᱚ ᱫᱮᱵᱛᱟ ᱢᱚᱱᱚᱥᱤ ᱯᱚᱧᱪᱚ᱾ ᱫᱤᱠ ᱫᱤᱠ ᱪᱟᱨᱚ ᱫᱤᱠ ᱨᱮᱱ ᱫᱮᱵᱛᱟ ᱠᱚ ᱥᱟᱱᱟᱢ ᱫᱮᱵᱛᱟ ᱠᱚ ᱥᱤᱢ ᱵᱩᱥᱟᱹᱜ ᱠᱚ ᱦᱩᱭ ᱢᱟ᱾ ᱵᱟᱠᱚ ᱯᱷᱮᱰᱚᱜᱼᱟ ᱱᱤᱛᱚᱜ ᱠᱷᱚᱡ ᱫᱚ᱾ ᱦᱳᱭ, ᱪᱤᱱᱤ ᱫᱚ ᱵᱚᱱᱮ ᱟᱡ ᱜᱚ ᱠᱷᱟᱹᱞᱤ ᱪᱮᱫ ᱞᱤᱧ ᱛᱮᱜᱮᱧ ᱟᱸᱫᱷᱟᱭᱮᱱᱟ, ᱪᱤᱱᱤ ᱫᱚ ᱡᱚᱛᱚ ᱪᱚᱧ ᱦᱟᱛᱟᱣ ᱠᱟᱜ ᱜᱮ᱾ ᱤᱧ ᱫᱚᱧ ᱢᱮᱱᱫᱟ ᱪᱮᱫ? ᱚᱱᱟ ᱠᱚ ᱡᱚᱛᱚ ᱯᱩᱡᱟᱹᱭ ᱢᱮ᱾ ᱪᱮᱫ ᱡᱟᱦᱟᱱ ᱥᱟᱨᱮᱡ᱾ ᱳᱢ ᱥᱨᱤ ᱥᱨᱤ ᱢᱟ᱾ 33 ᱠᱳᱴᱤ ᱫᱮᱵᱚᱛᱟ, 84 ᱢᱩᱱᱤ 17 ᱡᱚᱛᱚ᱾ ᱥᱟᱠᱟᱢ ᱪᱮᱛᱟᱱ ᱨᱮᱜᱮ᱾ ᱤᱧᱟᱹᱜ ᱟᱛᱢᱟ ᱜᱚᱴᱮᱡ ᱢᱮᱱᱟᱜ ᱠᱚ ᱛᱟᱨᱟ ᱠᱚ ᱚᱱᱛᱟᱨ ᱠᱚ 33 ᱠᱳᱴᱤ ᱫᱮᱵᱚᱛᱟ 84 ᱢᱩᱱᱤ ᱠᱚ᱾ 33 ᱠᱳᱴᱤ ᱫᱮᱵᱤ ᱫᱮᱵᱛᱟ ᱠᱚ ᱥᱟᱱᱟᱢ ᱠᱚ ᱡᱚᱛᱚ ᱠᱚ ᱡᱚᱛᱚ ᱜᱮ ᱢᱮᱱᱟᱜ ᱠᱚᱣᱟ᱾ ᱤᱧ ᱨᱮᱱ ᱜᱤᱫᱟᱹᱨ ᱠᱚ, ᱯᱤᱫᱟᱹᱨ ᱠᱚ, ᱜᱚᱲᱚᱢ ᱜᱤᱫᱽᱨᱟᱹ ᱠᱚ, ᱞᱟᱹᱛᱤ ᱯᱟᱹᱛᱤ ᱠᱚ, ᱜᱟᱹᱭ ᱠᱚ, ᱰᱟᱝᱨᱟ ᱠᱚ, ᱢᱤᱦᱩ ᱠᱚ, ᱢᱮᱨᱚᱢ ᱠᱚ, ᱯᱩᱥᱤ ᱠᱚ, ᱯᱚᱲᱚᱢ ᱠᱚ, ᱥᱟᱱᱟᱢ ᱠᱚ ᱡᱚᱛᱚ ᱠᱚ ᱥᱚᱛ ᱛᱟᱹᱧ᱾ ᱥᱚᱛ ᱜᱩᱨᱩ ᱧᱩᱢ ᱠᱟᱛᱮ ᱛᱮᱦᱮᱧ ᱯᱨᱚᱵᱷᱩ ᱱᱟᱨᱟᱭᱚᱱ ᱠᱮ ᱜᱩᱨᱩ ᱯᱩᱨᱱᱤᱢᱟ ᱧᱩᱛᱩᱢ ᱛᱮ ᱛᱮᱦᱮᱧ ᱫᱚ ᱢᱟ ᱜᱚᱝᱜᱟ ᱫᱮᱵᱤ ᱥᱚᱨᱚᱥᱚᱛᱤ ᱫᱮᱵᱤ ᱟᱞᱮᱭᱟᱜ ᱵᱷᱟᱸᱰᱟᱱ ᱦᱩᱭ ᱛᱮ ᱟᱹᱰᱤ ᱜᱚᱴᱮᱡ ᱠᱤᱱ ᱛᱟᱦᱮᱸ ᱠᱟᱱ ᱛᱤᱧᱟᱹ᱾ ᱛᱮᱦᱮᱧ ᱢᱟ ᱜᱚᱝᱜᱟ ᱟᱞᱮ ᱜᱮ ᱥᱩᱫᱷᱟᱨ ᱠᱟᱱᱟ ᱩᱫᱷᱟᱨ ᱠᱟᱱᱟ᱾ 33 ᱠᱳᱴᱤ ᱫᱮᱵᱤ ᱫᱮᱵᱛᱟ ᱢᱮᱱ ᱠᱟᱛᱮ ᱥᱟᱹᱨᱤ ᱜᱮ ᱯᱩᱡᱟᱹ ᱮᱢᱟ ᱠᱚᱣᱟ᱾ 33 ᱠᱳᱴᱤ ᱫᱮᱵᱛᱟ ᱛᱮᱦᱮᱧ 33 ᱠᱳᱴᱤ ᱫᱮᱵᱛᱟ ᱠᱚ ᱠᱟᱹᱭ ᱯᱟᱯ ᱥᱟᱨᱟ ᱯᱷᱟᱴᱮ ᱟᱨᱢᱟ ᱯᱟᱛᱟ ᱥᱟᱱᱟᱢ ᱢᱩᱱᱤ ᱨᱤᱥᱤ ᱯᱚᱧᱪᱚ ᱫᱮᱵ ᱠᱚ 33 ᱠᱳᱴᱤ ᱫᱮᱵᱛᱟ 84 ᱢᱩᱱᱤ ᱥᱟᱱᱟᱢ ᱜᱮ ᱡᱚᱛᱚ ᱜᱮ ᱛᱮᱦᱮᱧ ᱟᱞᱮᱭᱟᱜ ᱯᱩᱡᱟᱹ ᱠᱤ ᱩᱱᱟᱹᱜ ᱡᱷᱟᱹᱞ ᱫᱚ? ᱳᱢ ᱥᱚᱝ ᱵᱤᱥᱱᱩ ᱵᱷᱚᱵᱚᱱ ᱳᱢ ᱫᱮᱵᱤ ᱫᱮᱵᱤ ᱳᱢ ᱜᱤᱫᱽᱨᱟᱹ ᱧᱮᱞᱮ ᱢᱮᱱᱫᱟᱹᱧ᱾ ᱳᱢ ᱢᱚᱦᱟᱫᱮᱵ ᱯᱟᱛᱟᱭ ᱱᱚᱢᱚ, ᱳᱢ ᱢᱚᱦᱟᱫᱮᱵ ᱯᱟᱛᱟᱭ ᱱᱚᱢᱚ, ᱳᱢ ᱟᱨ ᱛᱮᱦᱮᱧ ᱠᱷᱚᱱ ᱟᱞᱮᱭᱟᱜ ᱟᱜᱟ ᱯᱩᱡᱟᱹ ᱟᱛᱟᱝ ᱛᱟᱞᱮ ᱵᱤᱴᱤ᱾ ᱛᱮᱦᱮᱧ ᱠᱷᱚᱱ ᱟᱞᱮᱭᱟᱜ ᱫᱮᱵ ᱫᱮᱵᱚᱛᱟ ᱯᱩᱡᱟᱹ ᱟᱛᱟᱝ ᱛᱟᱞᱮ, ᱛᱮᱦᱮᱧ ᱠᱷᱚᱱ ᱟᱞᱮᱭᱟᱜ ᱱᱚᱣᱟ ᱢᱚᱨᱛᱚ ᱵᱷᱚᱵᱚᱱ ᱨᱮᱭᱟᱜ ᱯᱩᱡᱟᱹ ᱯᱟᱴ ᱟᱛᱟᱝ ᱛᱟᱞᱮ᱾ ᱟᱞᱮ ᱫᱚ ᱟᱞᱵᱚᱫᱟ ᱠᱟᱪᱟ ᱢᱟᱱᱟ ᱠᱟᱱᱟᱞᱮ, ᱫᱮᱵᱤ ᱫᱮᱵᱛᱟ ᱯᱩᱡᱟᱹ ᱞᱮ ᱮᱢᱟ ᱯᱮ ᱠᱟᱱᱟ᱾ ᱛᱮᱦᱮᱧ ᱫᱚ ᱱᱚᱜᱼᱚᱭ ᱞᱮ ᱥᱟᱯᱷᱟᱭᱮᱱᱟ, ᱢᱟ ᱵᱚᱸᱜᱟ ᱥᱟᱯᱷᱟ ᱠᱮᱫ ᱞᱮᱭᱟᱢ, ᱥᱩᱫᱷᱟᱹ ᱠᱮᱫ ᱞᱮᱭᱟᱢ, ᱯᱚᱵᱤᱛᱨᱚ ᱠᱮᱫ ᱞᱮᱭᱟᱢ᱾ ᱛᱮᱦᱮᱧ ᱟᱢ ᱧᱩᱢ ᱥᱟᱨᱦᱟᱣ ᱛᱮ ᱟᱞᱮᱭᱟᱜ ᱥᱚᱢᱚᱥᱛᱚ ᱡᱚᱛᱚ ᱠᱟᱭᱟ ᱠᱷᱟᱧᱪᱟ ᱯᱚᱵᱤᱛᱨᱚ ᱥᱟᱯᱷᱟ ᱥᱩᱫᱷᱟᱹᱭᱮᱱ ᱛᱟᱞᱮᱭᱟ᱾ ᱟᱞᱮ ᱨᱮᱱ ᱯᱩᱨᱵᱚ ᱯᱩᱨᱩᱥ ᱠᱚ ᱱᱚᱜᱼᱚᱭ ᱛᱮᱦᱮᱧ ᱫᱚ ᱡᱚᱛᱚ ᱞᱮ ᱵᱤᱫᱟᱹ ᱠᱟᱫ ᱠᱚᱣᱟ᱾ ᱢᱟ ᱛᱚᱵᱮ ᱩᱱᱠᱩ ᱦᱚᱸ ᱡᱮᱱᱚ ᱟᱞᱮᱭᱟᱜ ᱫᱮᱣᱟ ᱥᱮᱣᱟ ᱰᱚᱵᱚᱜ ᱡᱚᱦᱟᱨ ᱛᱮ ᱞᱟᱹᱭ ᱞᱟᱹᱞᱤ ᱥᱚᱣᱟᱞ ᱡᱚᱵᱟᱱ ᱛᱮ ᱩᱱᱠᱩ ᱦᱚᱸ ᱥᱟᱱᱛᱤ ᱠᱚ ᱧᱟᱢ ᱢᱟ᱾ ᱩᱱᱠᱩᱣᱟᱜ ᱚᱵᱷᱟᱵᱽ ᱦᱚᱸ ᱪᱟᱵᱟᱜ ᱛᱟᱠᱚ ᱢᱟ, ᱨᱮᱸᱜᱮᱡ ᱦᱚᱸ ᱪᱟᱵᱟᱜ ᱛᱟᱠᱚ ᱢᱟ᱾ ᱟᱞᱮ ᱪᱮᱫ ᱞᱮᱠᱟ ᱞᱮ ᱡᱚᱢ ᱮᱫᱟᱞᱮ, ᱧᱩᱭ ᱫᱟᱞᱮ, ᱩᱱᱠᱩ ᱦᱚᱸ ᱚᱱᱠᱟ ᱜᱮ ᱚᱱᱟ ᱯᱩᱨᱤ ᱨᱮᱠᱚ ᱩᱱᱠᱩ ᱦᱚᱸ ᱡᱮᱱᱚ ᱠᱚ ᱡᱚᱢ ᱠᱩᱞᱟᱹᱜ ᱢᱟ᱾ ᱚᱠᱟᱴᱟᱜ ᱜᱮ ᱚᱵᱷᱟᱵᱽ ᱨᱮᱸᱜᱮᱡ ᱟᱞᱚ ᱦᱩᱭᱩᱜ ᱛᱟᱠᱚ ᱢᱟ᱾ ᱡᱚᱛᱚ ᱜᱮ ᱥᱩᱠ ᱥᱟᱱᱛᱤ᱾ ᱟᱨ ᱱᱤᱭᱟᱹ ᱥᱟᱶᱛᱮ 33 ᱠᱳᱴᱤ ᱫᱮᱵᱚᱛᱟ 84 ᱢᱩᱱᱤ ᱥᱟᱱᱟᱢ ᱠᱚᱣᱟᱜ ᱡᱚᱛᱚ ᱠᱚᱣᱟᱜ ᱟᱦᱟᱨ ᱜᱮ ᱠᱩᱞᱟᱹᱜ ᱢᱟ᱾ ᱟᱨ ᱚᱠᱚᱭᱟᱜ ᱚᱵᱷᱟᱵᱽ ᱨᱮᱸᱜᱮᱡ ᱛᱮᱛᱟᱝ ᱟᱞᱚ ᱛᱟᱦᱮᱱ ᱢᱟ᱾ ᱨᱟᱢ ᱨᱟᱢ, ᱡᱚᱭ ᱵᱟᱵᱟ ᱥᱚᱝ ᱵᱤᱥᱱᱩ ᱵᱷᱚᱜᱚᱵᱟᱱ ᱥᱨᱤ ᱠᱨᱤᱥᱱᱚ ᱨᱟᱢᱪᱚᱸᱫᱽᱨᱚ, ᱛᱮᱦᱮᱧ ᱟᱢᱟᱜ ᱟᱥᱤᱨᱵᱟᱫᱽ ᱛᱮ ᱟᱞᱮ ᱠᱚᱣᱟᱜ ᱥᱟᱱᱟᱢ ᱠᱚᱣᱟᱜ ᱜᱷᱟᱨᱚᱸᱡᱽ ᱯᱚᱨᱤᱵᱟᱨ ᱨᱮ ᱢᱟ ᱞᱚᱠᱠᱷᱤ ᱥᱚᱨᱚᱥᱚᱛᱤ ᱯᱟᱨᱵᱚᱛᱤ ᱵᱷᱚᱜᱚᱵᱚᱛᱤ ᱨᱟᱡᱽ ᱯᱮ ᱛᱟᱦᱮᱱᱟ᱾ ᱟᱞᱮ ᱛᱟᱞᱟᱨᱮ ᱵᱤᱨᱟᱡᱽᱢᱚᱱ ᱯᱮ ᱛᱟᱦᱮᱱᱟ᱾ ᱟᱞᱮ ᱡᱮᱢᱚᱱ ᱡᱟ ᱞᱮ ᱨᱚᱲᱟ ᱛᱟᱭ ᱜᱮ ᱡᱮᱱᱚ ᱦᱩᱭᱩᱜ ᱛᱟᱞᱮ ᱢᱟ᱾ ᱞᱩᱲᱤ ᱞᱟᱹᱭ ᱞᱮᱠᱟ ᱠᱟᱛᱷᱟᱢ ᱨᱟᱠᱟᱵ ᱦᱚᱪᱚᱭ ᱛᱟᱞᱮᱭᱟ᱾ ᱡᱟᱦᱟᱸ ᱞᱮ ᱪᱟᱞᱟᱜ ᱛᱟᱦᱟᱸ ᱜᱮ ᱡᱮᱱᱚ ᱩᱡᱮ ᱡᱟᱱᱟ ᱜᱟᱲ ᱜᱮ ᱦᱩᱭᱩᱜ ᱛᱟᱞᱮ ᱢᱟ᱾ ᱢᱚᱱ ᱢᱩᱱᱫᱤᱨᱮᱢ ᱥᱟᱯᱷᱟ ᱠᱟᱛᱟᱞᱮᱭᱟ, ᱫᱤᱥᱟᱹ ᱫᱤᱥᱚᱢ ᱟᱹᱪᱩᱨ ᱛᱟᱞᱮᱭᱟ, ᱜᱮᱭᱟᱱ ᱫᱷᱮᱭᱟᱱᱮᱢ ᱟᱹᱪᱩᱨ ᱠᱟᱛᱟᱞᱮᱭᱟ᱾ ᱟᱞᱮᱨᱮᱱ ᱜᱤᱫᱟᱹᱨ ᱯᱤᱫᱟᱹᱨ ᱠᱚ ᱞᱟᱹᱛᱤ ᱯᱟᱹᱛᱤ ᱠᱚ ᱚᱞᱚᱜ ᱨᱮ ᱯᱟᱲᱦᱟᱜ ᱨᱮ ᱵᱚᱨᱫᱟᱱ ᱜᱚᱲᱚᱫᱟᱱ ᱟᱥᱤᱨᱵᱟᱫᱽ ᱮᱢ ᱮᱢᱟ ᱠᱚᱣᱟ᱾ ᱥᱚᱨᱚᱥᱚᱛᱤ ᱵᱤᱫᱽᱫᱟᱥᱟᱜᱚᱨ ᱵᱤᱫᱽᱫᱟᱫᱟᱱᱤ ᱢᱟᱦᱟᱜᱽᱭᱟᱱᱤᱠ ᱢᱟᱦᱟᱵᱷᱳᱜᱮ ᱢᱟᱫᱟᱠᱤᱱᱤ ᱥᱚᱨᱚᱫᱟ ᱵᱚᱨᱚᱫᱟ, ᱟᱢ ᱞᱮᱠᱟᱜᱮ ᱢᱟᱦᱟᱥᱟᱜᱟᱨ ᱠᱟᱠᱚ ᱢᱮ, ᱚᱱᱛᱚᱨ ᱢᱚᱱ ᱯᱚᱨᱤᱥᱠᱟᱨ ᱠᱟᱛᱟ ᱠᱚ ᱢᱮ, ᱜᱮᱭᱟᱱ ᱫᱷᱮᱭᱟᱱ ᱥᱟᱯᱷᱟ ᱠᱟᱛᱟ ᱠᱚᱢ᱾ ᱫᱮ ᱵᱟᱵᱟ ᱨᱟᱢ ᱨᱟᱢ, ᱵᱟᱹᱲᱤᱡᱟᱜ ᱜᱟᱞᱟᱛ ᱟᱞᱮ ᱥᱚᱱᱚᱛᱟ ᱥᱟᱜᱮᱱᱚᱛᱮᱱᱮ᱾ ᱨᱟᱢ ᱨᱟᱢ ᱨᱚᱲ ᱛᱮᱜᱮ ᱟᱞᱮᱭᱟᱜ ᱠᱟᱭᱟ ᱠᱷᱟᱧᱪᱟ ᱥᱚᱫᱟᱨᱟᱢᱟ᱾ ᱨᱟᱢ ᱨᱟᱢ ᱨᱚᱲ ᱛᱮᱜᱮ ᱫᱟᱭ ᱫᱩᱥᱢᱟᱱ ᱵᱟᱹᱫᱤ ᱢᱩᱫᱟᱹᱭ ᱠᱚ ᱥᱟᱦᱟ ᱡᱚᱝ ᱚᱪᱚᱜ ᱡᱚᱝ ᱢᱟ᱾ ᱟᱞᱮ ᱛᱟᱞᱟᱨᱮ ᱛᱤᱱᱟᱹᱜ ᱜᱚᱴᱮᱡ ᱦᱤᱝᱥᱟᱹ ᱛᱟᱦᱮᱸ ᱠᱟᱱᱟ, ᱦᱤᱝᱥᱟᱹᱵᱟᱫᱤ ᱠᱚ ᱛᱟᱦᱮᱸ ᱠᱟᱱᱟ, ᱡᱚᱛᱚ ᱠᱚ ᱥᱟᱦᱟ ᱡᱚᱝ ᱚᱪᱚᱜ ᱡᱚᱝ ᱢᱟ᱾ ᱨᱟᱢ ᱨᱟᱢ᱾ ᱧᱮᱞ ᱢᱮ, ᱴᱚᱞᱟ ᱠᱷᱚᱡ, ᱯᱟᱲᱟ ᱠᱷᱚᱡ, ᱜᱨᱟᱢ ᱠᱷᱚᱱ, ᱯᱟᱲᱟ ᱠᱷᱚᱡ ᱟᱹᱰᱤ ᱞᱮᱠᱟᱱ ᱠᱚ ᱵᱩᱜᱤ ᱟᱨ ᱵᱟᱹᱲᱤᱡ ᱠᱚ ᱢᱮᱱᱟᱜ ᱠᱚᱛᱟᱢᱟ᱾ ᱩᱱᱠᱩ ᱠᱚ ᱟᱢ ᱜᱮ ᱥᱟᱦᱟ ᱠᱚᱛᱟᱢ, ᱚᱪᱚᱜ ᱠᱚᱛᱟᱢ, ᱢᱟᱱᱟ ᱠᱚᱛᱟᱢ, ᱫᱟᱵᱚᱱ ᱠᱚᱢ, ᱠᱚᱵᱚᱡ ᱠᱚᱢ, ᱥᱟᱨᱟ ᱟᱢ ᱜᱮ ᱢᱟ ᱜᱚᱝᱜᱟ᱾ ᱨᱟᱢ ᱨᱟᱢ᱾ ᱢᱟ ᱛᱚᱵᱮ ᱛᱮᱦᱮᱧ ᱱᱤᱭᱟᱹ ᱠᱚ ᱫᱮᱣᱟ ᱥᱮᱵᱟ ᱰᱚᱵᱚᱜ ᱡᱚᱦᱟᱨ, ᱱᱤᱭᱟᱹ ᱠᱚ ᱞᱟᱹᱞᱟᱹᱞᱤ ᱥᱚᱣᱟᱞ ᱡᱚᱵᱟᱱ ᱛᱮᱜᱮ ᱟᱞᱮ ᱛᱟᱞᱟᱨᱮ ᱛᱤᱱᱟᱹᱜ ᱠᱚ ᱛᱟᱦᱮᱸ ᱠᱟᱱᱟ, ᱫᱟᱭ ᱫᱩᱥᱢᱟᱱ, ᱵᱟᱹᱫᱤ ᱢᱩᱫᱟᱹᱭ, ᱵᱷᱩᱛ ᱯᱤᱪᱟᱪ, ᱫᱮᱵᱽᱛᱟ ᱯᱟᱛᱷᱚᱨ, ᱨᱟᱜᱟᱲ ᱪᱚᱣᱟᱲ, 64 ᱰᱟᱹᱠᱤᱱᱤ, ᱡᱩᱜᱤᱱᱤ, ᱵᱷᱩᱛ ᱛᱤᱨᱤ, ᱨᱮᱝᱜᱩ ᱵᱤᱝᱜᱩ ᱯᱤᱪᱟᱪ, ᱡᱚᱛᱚ ᱠᱚ ᱥᱟᱦᱟ ᱡᱚᱝ ᱢᱟ᱾ ᱟᱞᱮ ᱦᱚᱸ ᱟᱠᱚᱣᱟᱜ ᱪᱮᱫ ᱦᱚᱸ ᱟᱞᱚ ᱞᱮ ᱠᱷᱚᱭ ᱠᱷᱚᱛᱤᱭ ᱢᱟ, ᱟᱞᱮᱭᱟᱜ ᱦᱚᱸ ᱪᱮᱫ ᱦᱚᱸ ᱟᱞᱚ ᱠᱚ ᱠᱷᱚᱭ ᱠᱷᱚᱛᱤᱭ ᱢᱟ᱾ ᱱᱮ ᱱᱤᱡᱮ ᱵᱤᱪᱟᱹᱨᱚᱜ ᱛᱟᱞᱮ ᱢᱟ, ᱥᱳᱞᱳ ᱟᱱᱟ ᱵᱤᱪᱟᱹᱨᱚᱜ ᱛᱟᱞᱮ ᱢᱟ᱾ ᱨᱟᱢ ᱨᱟᱢ᱾ ᱥᱚᱝ ᱵᱤᱥᱱᱩ ᱵᱷᱚᱜᱚᱵᱟᱱ ᱥᱨᱤ ᱠᱨᱤᱥᱱᱚ ᱨᱟᱢ ᱪᱮ ᱥᱚᱝ ᱥᱤᱵ ᱥᱚᱝᱠᱚᱨ ᱢᱚᱦᱟᱫᱮᱵ ᱵᱷᱳᱞᱮᱱᱟᱛᱷ ᱵᱟᱵᱟ ᱯᱟᱨᱵᱚᱛᱤ ᱵᱷᱚᱜᱚᱵᱚᱛᱤ ᱢᱟ ᱫᱩᱨᱜᱟ ᱥᱩᱱᱫᱚᱨᱤ, 33 ᱠᱳᱴᱤ ᱫᱮᱵᱚᱛᱟ, ᱠᱳᱴᱤ ᱠᱳᱴᱤ ᱯᱨᱚণᱟᱢ, ᱠᱳᱴᱤ ᱠᱳᱴᱤ ᱯᱨᱚণᱟᱢ, ᱠᱳᱴᱤ ᱠᱳᱴᱤ ᱯᱨᱚণᱟᱢ᱾ ᱱᱟᱨᱟᱭᱚᱱ ᱥᱟᱱᱛᱤ, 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 ᱢᱚᱱ ᱥᱟᱱᱛᱤ, ᱚᱱ ᱥᱟᱱᱛᱤ, ᱫᱷᱚᱱ ᱥᱟᱱᱛᱤ, ᱞᱚᱠᱠᱷᱤ ᱥᱟᱱᱛᱤ, ᱱᱟᱨᱟᱭᱚᱱ ᱥᱟᱱᱛᱤ, ᱡᱤᱵᱚᱱ ᱥᱟᱱᱛᱤ, ᱡᱚᱜᱚᱛ ᱥᱟᱱᱛᱤ, ᱥᱚᱨᱜᱚ ᱥᱟᱱᱛᱤ, ᱢᱚᱨᱛᱚ ᱥᱟᱱᱛᱤ, ᱯᱟᱛᱟᱞ ᱥᱟᱱᱛᱤ, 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 ᱥᱟᱱᱛᱤ ᱵᱷᱚᱵᱚᱛᱚ᱾ ᱨᱟᱢ ᱨᱚᱜᱷᱩᱱᱟᱛᱷ ᱵᱟᱵᱟ ᱵᱟᱥᱩᱠᱤᱱᱟᱛᱷ ᱵᱷᱳᱞᱮᱱᱟᱛᱷ ᱵᱟᱵᱟ ᱠᱟᱭᱞᱟᱥᱯᱚᱛᱤ ᱫᱷᱚᱨᱢᱚᱨᱟᱡᱽ᱾ ᱳᱢ ᱥᱤᱵᱟᱭ ᱱᱚᱢᱚ᱾ ᱳᱢ ᱥᱟᱱᱛᱤ, ᱳᱢ ᱥᱟᱱᱛᱤ, ᱳᱢ ᱥᱟᱱᱛᱤ, ᱳᱢ ᱥᱟᱱᱛᱤ᱾ ᱨᱟᱢ, ᱨᱟᱢ᱾ ᱨᱟᱢ᱾